ᱤᱱᱴᱨᱳᱰᱟᱠᱥᱚᱱᱚᱜ ᱯᱮ᱾ ᱳᱠᱮ, ᱪᱚᱞᱚ, ᱪᱚᱞᱚ, ᱪᱚᱞᱚ᱾ ᱢᱟ, ᱟᱢᱟᱜ ᱧᱩᱛᱩᱢ ᱪᱮᱫ? ᱤᱧᱟᱹᱜ ᱧᱩᱛᱩᱢ ᱢᱚᱱᱤᱠᱟ ᱢᱟᱨᱰᱤ᱾ ᱟᱢ? ᱠᱚᱵᱤᱛᱟ ᱵᱟᱣᱨᱤ᱾ ᱚᱠᱟ ᱥᱠᱩᱞ ᱠᱷᱚᱱ ᱦᱮᱡ ᱠᱟᱱᱟ? ᱤᱧ ᱞᱳᱦᱟᱴ ᱥᱠᱩᱞ ᱠᱷᱚᱱ ᱦᱮᱡ ᱠᱟᱱᱟ, ᱯᱩᱨᱩᱞᱤᱭᱟᱹ ᱡᱮᱞᱟ ᱛᱟᱞᱮ᱾ ᱟᱨ ᱟᱢ ᱚᱠᱟ ᱥᱠᱩᱞ ᱠᱷᱚᱱ? ᱡᱟᱢᱛᱟᱲᱟ KSH ᱦᱟᱭ ᱥᱠᱩᱞ᱾ Stream, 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 ᱢᱟᱱᱮ ᱰᱤᱯᱟᱨᱴᱢᱮᱱᱴ᱾ ᱰᱤᱯᱟᱨᱴᱢᱮᱱᱴ ᱪᱮᱫ, ᱚᱠᱟᱴᱟᱜ? ᱵᱤᱵᱷᱟᱜᱽ, ᱵᱤᱵᱷᱟᱜᱽ᱾ ᱥᱟᱭᱮᱱᱥ ᱨᱮᱱ ᱠᱟᱹᱱᱟᱹᱧ᱾ ᱦᱮᱸ᱾ ᱧᱮᱞ ᱢᱮ ᱵᱟᱲᱟ ᱵᱟᱝ? ᱦᱮᱸ᱾ ᱟᱢ ᱫᱤᱫᱤ? ᱦᱮᱸ? ᱪᱮᱫ ᱛᱟᱢ ᱧᱩᱛᱩᱢ? ᱤᱧ ᱫᱚ ᱢᱩᱱᱢᱩᱱ ᱵᱟᱣᱨᱤ᱾ ᱚ, ᱟᱨ ᱚᱠᱟ ᱠᱷᱚᱱ ᱦᱮᱡ ᱠᱟᱱᱟ? ᱠᱟᱱᱟᱰᱟ᱾ ᱦᱮᱸ? ᱟᱹᱛᱩ? ᱟᱹᱛᱩ ᱧᱩᱛᱩᱢ ᱫᱚ ᱠᱟᱱᱟᱰᱟ᱾ ᱱᱟᱯᱟᱭ ᱜᱮ ᱢᱮᱱᱟᱜ ᱯᱮᱭᱟ? ᱦᱮᱸ, ᱱᱟᱯᱟᱭ ᱜᱮ᱾ ᱟᱯᱮ ᱜᱮ? ᱟᱞᱮ ᱦᱚᱸ ᱱᱟᱯᱟᱭ ᱜᱮ ᱢᱮᱱᱟᱜ ᱞᱮᱭᱟ᱾ ᱛᱟᱨᱯᱚᱨ ᱪᱮᱫ ᱯᱟᱲᱦᱟᱣ ᱪᱟᱹᱞᱩᱜ ᱠᱟᱱ ᱛᱟᱯᱮᱭᱟ ᱟᱯᱮᱭᱟᱜ? ᱵᱷᱟᱜᱮ ᱴᱷᱤᱠ ᱜᱮ ᱪᱟᱹᱞᱩᱜ ᱠᱟᱱᱟ᱾ ᱟᱪᱪᱷᱟ, ᱪᱮᱫ ᱥᱟᱸᱫᱮᱥ ᱪᱮᱫ ᱵᱮᱱ ᱮᱢᱟ ᱱᱩᱠᱩ, ᱢᱟᱱᱮ ᱱᱩᱠᱩ ᱪᱮᱫ ᱞᱮᱠᱟ ᱵᱮᱱ? ᱦᱮᱸ᱾ ᱦᱮᱸ, ᱢᱚᱡᱽ ᱛᱮ ᱯᱟᱲᱦᱟᱣ ᱯᱮ ᱟᱯᱮ᱾ ᱠᱞᱟᱥ ᱨᱮᱫᱚ ᱱᱤᱭᱟᱹ ᱯᱷᱟᱥᱴ ᱵᱮᱪ? ᱦᱮᱸ, ᱯᱷᱟᱥᱴ ᱵᱮᱪ᱾ ᱛᱚᱵᱮ ᱡᱚᱛᱚ ᱵᱳᱭ ᱯᱮ ᱧᱟᱢ ᱠᱮᱫᱟ ᱥᱮ? ᱦᱮᱸ, ᱡᱚᱛᱚ ᱵᱳᱭ ᱞᱮ ᱧᱟᱢ ᱠᱮᱫᱟ᱾ ᱟᱨ ᱠᱞᱟᱥ ᱦᱩᱭ ᱠᱟᱱ ᱛᱟᱯᱮᱭᱟ ᱢᱟᱱᱮ? ᱠᱞᱟᱥ ᱩᱱᱟᱹᱜ ᱫᱚ ᱵᱟᱝ ᱦᱩᱭ ᱠᱟᱱ ᱛᱟᱞᱮᱭᱟ, ᱵᱟᱨ ᱯᱮ ᱫᱤᱱ᱾ ᱞᱚᱠᱰᱟᱣᱩᱱ ᱛᱟᱦᱮᱸ ᱠᱟᱱᱟ ᱛᱚ, ᱦᱮᱸ᱾ ᱥᱠᱩᱞ ᱵᱟᱝ ᱠᱷᱩᱞᱟᱹᱣ ᱛᱟᱦᱮᱸ ᱠᱟᱱᱟ᱾ ᱦᱮᱸ, ᱵᱟᱨ ᱯᱮ ᱫᱤᱱ ᱦᱩᱭ ᱠᱟᱱᱟ ᱟᱨ ᱛᱟᱨᱯᱚᱨᱮ ᱴᱮᱥᱴ ᱯᱚᱨᱤᱠᱠᱷᱟ ᱞᱮ ᱮᱢ ᱠᱟᱫᱟ᱾ ᱠᱞᱟᱥ ᱫᱚ ᱵᱟᱝ ᱦᱩᱭ ᱠᱟᱱᱟ? ᱮᱠᱫᱚᱢ ᱵᱟᱝ ᱦᱩᱭ ᱠᱟᱱᱟ ᱠᱞᱟᱥ ᱫᱚ ᱟᱫᱚ᱾ ᱡᱚᱠᱷᱚᱱ ᱟᱯᱮ ᱢᱟᱱᱮ ᱢᱟᱫᱽᱫᱷᱚᱢᱤᱠ ᱮᱢ ᱥᱮ, ᱮᱢ ᱠᱟᱛᱮ ᱡᱚᱠᱷᱚᱱ ᱠᱳᱣᱟᱞᱤᱯᱷᱟᱭ ᱯᱮ ᱨᱟᱠᱟᱵᱼᱟ, ᱛᱚᱠᱷᱚᱱ ᱫᱚ ᱜᱚᱢᱠᱮ ᱛᱟᱠᱚ ᱢᱟᱱᱮ ᱟᱥᱲᱟ ᱫᱚ ᱟᱞᱚᱯᱮ ᱛᱟᱦᱮᱱᱟ, ᱛᱚᱠᱷᱚᱱ ᱟᱯᱮ ᱴᱤᱭᱩᱥᱚᱱ ᱫᱚ ᱦᱟᱛᱟᱣ ᱯᱮ᱾ ᱵᱟᱠᱷᱟᱱ ᱫᱚᱢᱮ ᱚᱥᱩᱵᱤᱫᱷᱟ ᱜᱮᱭᱟ, ᱟᱯᱮ ᱥᱟᱭᱮᱱᱥ ᱛᱮ ᱯᱟᱲᱦᱟᱣ ᱯᱮ᱾ 10 ᱨᱮ ᱟᱜᱮ ᱢᱟᱱᱮ 11 ᱦᱚᱸ ᱥᱟᱭᱮᱱᱥ ᱛᱮ ᱯᱟᱲᱦᱟᱣ ᱯᱮ, ᱡᱚᱠᱷᱚᱱ ᱜᱮ ᱴᱤᱭᱩᱥᱚᱱ ᱵᱟᱯᱮ ᱦᱟᱛᱟᱣᱟ᱾ 11 ᱠᱷᱚᱱ ᱜᱮ ᱴᱤᱭᱩᱥᱚᱱ ᱦᱟᱛᱟᱣ ᱠᱟᱯᱮ᱾ ᱡᱚᱠᱷᱚᱱ ᱫᱚ ᱟᱦᱟ ᱠᱚᱫᱚ ᱴᱤᱭᱩᱥᱚᱱ ᱫᱚᱯᱮ ᱦᱟᱛᱟᱣ ᱠᱟᱯᱮ᱾ ᱛᱚᱵᱮ ᱟᱯᱮ ᱡᱚᱠᱷᱚᱱ ᱢᱟᱱᱮ ᱠᱞᱟᱥ ᱥᱩᱨᱩ ᱛᱮᱜᱮ ᱟᱯᱮ ᱫᱚ ᱪᱮᱯᱴᱟᱨ ᱠᱚᱢᱯᱞᱤᱴᱚᱜᱼᱟ, ᱡᱚᱠᱷᱚᱱ ᱠᱞᱟᱥ ᱨᱮ ᱦᱩᱭᱩᱜᱼᱟ, ᱡᱚᱠᱷᱚᱱ ᱴᱤᱭᱩᱥᱚᱱ ᱦᱟᱛᱟᱣ ᱯᱮ᱾ ᱯᱟᱲᱦᱟᱣ ᱯᱮ᱾ ᱵᱟᱠᱷᱟᱡ ᱫᱚ ᱩᱱᱠᱩ ᱫᱚ ᱵᱟᱠᱚ ᱞᱟᱹᱜᱤᱫ ᱦᱩᱭᱩᱜᱼᱟ᱾ ᱟᱞᱮ ᱫᱚ ᱪᱟᱞᱟᱜ ᱟᱞᱮ 10ᱴᱟ, ᱵᱟᱥ ᱦᱤᱡᱩᱜᱼᱟ᱾ ᱦᱮᱸ? ᱜᱚᱢᱠᱮ ᱪᱮᱫ ᱞᱮᱠᱟ ᱢᱮᱱᱟᱭᱟ? ᱥᱟᱹᱛ ᱠᱟᱱᱟᱞᱮ, ᱟᱨ ᱢᱤᱫᱴᱮᱱ ᱜᱟᱹᱰᱤ ᱟᱹᱣᱨᱤ ᱦᱤᱡᱩᱜ ᱛᱟᱞᱮᱭᱟ, ᱜᱟᱹᱰᱤ ᱫᱚ ᱦᱮᱡ ᱥᱟᱹᱛ ᱠᱟᱱᱟ᱾ ᱢᱤᱫᱴᱮᱡ ᱦᱮᱡ ᱠᱟᱱᱟ? ᱦᱮᱸ, ᱢᱤᱫᱴᱮᱱ ᱦᱮᱡ ᱠᱟᱱᱟ᱾ ᱟᱨ ᱢᱤᱫᱴᱮᱡ ᱦᱤᱡᱩᱜᱼᱟ᱾ ᱚᱠᱟ ᱥᱮᱫ ᱨᱮ? ᱦᱟᱱᱛᱮ ᱯᱩᱨᱩᱞᱤᱭᱟᱹ ᱥᱮᱫ᱾ ᱯᱩᱨᱩᱞᱤᱭᱟᱹ? ᱯᱩᱨᱩᱞᱤᱭᱟᱹ ᱚᱠᱟ ᱥᱮᱫ? ᱟᱫᱽᱨᱟ, ᱟᱫᱽᱨᱟ, ᱟᱫᱽᱨᱟ᱾ ᱥᱚᱡᱟ ᱥᱚᱡᱟ ᱞᱟᱹᱭ ᱯᱮ, ᱮᱸᱰᱮᱠᱷᱟᱡ ᱚᱱᱠᱟ ᱠᱚ ᱵᱩᱡᱽ᱾ ᱵᱟᱝ, ᱯᱩᱨᱩᱞᱤᱭᱟᱹ᱾ ᱯᱩᱨᱩᱞᱤᱭᱟᱹ ᱡᱮᱞᱟ ᱠᱟᱱᱟᱞᱮ, ᱵᱟᱸᱠᱩᱲᱟ ᱡᱮᱞᱟ ᱫᱚ ᱵᱟᱝ ᱠᱟᱱᱟᱞᱮ᱾ ᱛᱟᱨᱯᱚᱨᱮ ᱢᱚᱡᱽ ᱛᱮ ᱯᱟᱲᱦᱟᱣ ᱯᱮ ᱛᱟᱦᱚᱞᱮ᱾ ᱢᱚᱡᱽ ᱛᱮ ᱯᱟᱲᱦᱟᱣ ᱯᱮ, ᱵᱤᱱᱤᱰ ᱛᱟᱯᱮ ᱦᱮᱡ ᱠᱟᱱᱟ, ᱢᱚᱡᱽ ᱛᱮ ᱯᱟᱲᱦᱟᱣ ᱯᱮ᱾ ᱮᱠᱡᱟᱢ ᱫᱚ? ᱢᱟ, ᱚᱱᱠᱟ ᱜᱮ ᱢᱮᱱ᱾ ᱦᱮᱸ, ᱢᱟ, ᱳᱠᱮ᱾ ᱡᱟᱦᱟᱸ ᱞᱮᱠᱟ ᱜᱮᱵᱤᱱ ᱞᱟᱹᱭ᱾ ᱦᱮᱸ? ᱦᱮᱸ ᱥᱮ? ᱢᱟ ᱜᱚᱢᱠᱮ, ᱢᱟ ᱜᱚᱢᱠᱮ, ᱨᱮᱰᱤ, ᱳᱠᱮ, ᱪᱚᱞᱚ᱾ ᱢᱟ᱾ ᱚᱲᱟᱜ ᱨᱮᱦᱚᱸ ᱢᱟᱱᱮ ᱵᱟᱠᱚ ᱢᱮᱱ ᱠᱟᱫᱟ ᱯᱟᱲᱦᱟᱣ ᱵᱮᱱ ᱥᱮ, ᱟᱹᱞᱤᱧ ᱤᱪᱪᱷᱟᱹ ᱛᱟᱦᱮᱸ ᱠᱟᱱᱟ᱾ ᱢᱮᱱᱮᱫ ᱛᱟᱦᱮᱱ ᱪᱤᱠᱟ ᱦᱚᱲ ᱛᱮᱠᱚ ᱨᱚᱲ ᱠᱟᱱᱟ, ᱵᱟᱹᱧ ᱵᱟᱲᱟᱭᱟ ᱥᱮ ᱠᱟᱹᱴᱤᱡ ᱨᱮ᱾ ᱧᱮᱞ ᱛᱮ ᱦᱚᱲ ᱛᱮ ᱨᱚᱲ ᱫᱟᱠᱚ᱾ ᱢᱟᱱᱮ ᱤᱧ ᱢᱚᱱᱮᱭ ᱛᱟᱦᱮᱸ ᱡᱮ ᱠᱟᱹᱴᱤᱡ ᱨᱮ ᱡᱮ ᱱᱚᱣᱟ ᱵᱷᱟᱥᱟ ᱫᱚ ᱟᱹᱰᱤ ᱡᱚᱴᱤᱞᱟ ᱥᱮ ᱵᱟᱠᱚ ᱨᱚᱲ, ᱢᱟᱱᱮ ᱟᱞᱮ ᱫᱤᱠᱩ ᱫᱚ ᱵᱟᱞᱮ ᱨᱚᱲ ᱫᱟᱲᱮᱭᱟᱜᱼᱟ ᱥᱮ ᱱᱚᱝᱠᱟᱱ ᱦᱩᱭᱩᱜ ᱠᱟᱱ ᱛᱟᱦᱮᱱᱟ᱾ ᱟᱹᱰᱤ ᱡᱚᱴᱤᱞ ᱵᱷᱟᱥᱟ ᱠᱟᱱᱟ ᱱᱚᱣᱟ ᱫᱚ᱾ ᱛᱟᱨᱯᱚᱨᱮ ᱡᱚᱠᱷᱚᱱ ᱟᱥᱛᱮ ᱟᱥᱛᱮ ᱟᱥᱨᱚᱢ ᱨᱮ ᱦᱮᱡ ᱠᱟᱛᱮ, ᱦᱚᱲ ᱛᱟᱞᱟᱨᱮ ᱛᱟᱦᱮᱸ ᱠᱟᱛᱮ ᱟᱫᱚ ᱥᱮᱬᱟ ᱠᱤᱫᱟᱹᱧ᱾ ᱡᱚᱠᱷᱚᱱ ᱢᱚᱱᱮ ᱦᱩᱭᱱᱟ ᱡᱮ ᱟᱹᱰᱤ ᱥᱚᱦᱚᱡ ᱵᱷᱟᱥᱟ ᱠᱟᱱᱟ ᱱᱚᱣᱟ ᱫᱚ᱾ ᱡᱚᱠᱷᱚᱱ ᱯᱨᱚᱛᱷᱚᱢ ᱵᱮᱱ ᱵᱷᱚᱨᱛᱤᱭᱮᱱ ᱛᱚᱠᱷᱚᱱ ᱫᱚᱵᱮᱱ ᱵᱟᱲᱟᱭ ᱠᱟᱱ ᱛᱟᱦᱮᱱᱟ? ᱵᱟᱝ, ᱛᱚᱠᱷᱚᱱ ᱫᱚ ᱧᱩᱛᱩᱢ ᱚᱞ ᱦᱚᱸ ᱵᱟᱹᱧ ᱵᱟᱲᱟᱭ ᱠᱟᱱ ᱛᱟᱦᱮᱱᱟ᱾ ᱛᱚᱠᱷᱚᱱ ᱧᱮᱞ ᱧᱮᱞ ᱛᱮ ᱧᱩᱛᱩᱢ ᱞᱤᱧ ᱚᱞᱮᱫ ᱛᱟᱦᱮᱱᱟ᱾ ᱡᱚᱠᱷᱚᱱ ᱮᱠᱫᱚᱢ ᱪᱮᱫ ᱜᱮ ᱵᱟᱹᱞᱤᱧ ᱵᱟᱲᱟᱭ ᱠᱟᱱ ᱛᱟᱦᱮᱱᱟ, ᱚᱞ ᱪᱤᱠᱤ ᱪᱮᱫ ᱞᱮᱠᱟ ᱠᱟᱱᱟ, ᱪᱮᱫ ᱞᱮᱠᱟ ᱧᱮᱞ ᱛᱮ, ᱢᱟᱱᱮ ᱚᱱᱟᱧ ᱵᱟᱲᱟᱭ ᱠᱟᱱ ᱛᱟᱦᱮᱱᱟ᱾ ᱦᱚᱲ ᱫᱚᱞᱤᱧ ᱧᱮᱞ ᱛᱚᱠᱷᱚᱱ ᱫᱚ ᱢᱟᱱᱮ ᱵᱟᱹᱞᱤᱧ ᱧᱮᱞ ᱴᱷᱤᱠᱮᱫ ᱛᱟᱦᱮᱱᱟ᱾ ᱪᱮᱫ ᱡᱤᱱᱤᱥ ᱠᱟᱱᱟ᱾ ᱯᱨᱚᱛᱷᱚᱢ ᱮᱠᱫᱚᱢ ᱪᱮᱫ ᱜᱮ ᱵᱟᱝ ᱪᱮᱫ ᱮᱠᱫᱚᱢ ᱵᱟᱝ᱾ ᱛᱟᱨᱯᱚᱨᱮ ᱚᱱᱠᱟ ᱞᱮᱠᱟ ᱦᱮᱡ ᱦᱟᱛᱮ ᱦᱟᱛᱮ, ᱛᱟᱨᱯᱚᱨᱮ ᱩᱱᱠᱩ ᱛᱟᱠᱚ ᱜᱚᱲᱚ ᱦᱟᱛᱮ ᱦᱟᱛᱮ ᱥᱮᱬᱟ ᱠᱮᱫᱟ᱾ ᱟᱹᱰᱤ ᱵᱷᱟᱜᱮ ᱵᱩᱡᱷᱟᱹᱜ ᱠᱟᱱᱟ᱾ ᱯᱟᱲᱦᱟᱣ ᱛᱮ ᱱᱚᱣᱟ ᱜᱚᱨᱵᱚ ᱜᱮᱧ ᱵᱩᱡᱽ ᱮᱫᱟ᱾ ᱚᱞᱪᱤᱠᱤ ᱯᱟᱲᱦᱟᱜ ᱠᱟᱱᱟ, ᱵᱟᱝᱞᱟ ᱛᱮ ᱟᱹᱰᱤ ᱪᱤᱠᱤ ᱜᱮ ᱟᱹᱰᱤ ᱥᱚᱦᱚᱡ ᱵᱩᱡᱷᱟᱹᱜ ᱠᱟᱱᱟ᱾ ᱱᱤᱛᱚᱜ ᱯᱟᱲᱦᱟᱣ ᱠᱟᱛᱮ᱾ ᱢᱟ᱾ ᱦᱮᱸ ᱵᱤᱴᱤ, ᱟᱹᱵᱤᱱ ᱡᱮ ᱥᱟᱱᱛᱟᱲᱤ ᱛᱮ ᱴᱷᱟᱢ ᱴᱷᱟᱢ ᱵᱮᱱ ᱨᱚᱲ ᱠᱟᱱᱟ, ᱦᱮᱸ, ᱟᱯᱮᱭᱟᱜ ᱟᱛᱳ ᱨᱮ ᱟᱨᱚ ᱥᱟᱱᱛᱟᱲ ᱢᱮᱱᱟᱜ ᱠᱚᱣᱟ? ᱦᱮᱸ, ᱢᱮᱱᱟᱜ ᱠᱚᱣᱟ᱾ ᱟᱛᱳ ᱨᱮᱫᱚ ᱥᱟᱱᱛᱟᱲ ᱢᱮᱱᱟᱜ ᱠᱚᱣᱟ᱾ ᱟᱫᱚ ᱩᱱᱠᱩ ᱨᱮᱫᱚ ᱢᱟᱱᱮ ᱩᱱᱟᱹᱜ ᱨᱚᱲ ᱵᱟᱝ ᱦᱩᱭ ᱠᱟᱱᱟ᱾ ᱟᱫᱚ ᱠᱟᱹᱴᱤᱡ ᱠᱷᱚᱱ ᱩᱱᱠᱤᱱ ᱫᱚ ᱵᱟᱵᱩᱱᱟᱛᱷ ᱵᱟᱵᱩᱣᱟᱜ ᱤᱭᱟᱹ ᱨᱮᱠᱤᱱ ᱛᱟᱦᱮᱱ ᱠᱟᱱ ᱛᱟᱦᱮᱱᱟ, ᱢᱤᱥᱚᱱ ᱨᱮ᱾ ᱢᱟᱱᱮ ᱟᱛᱳ ᱦᱚᱲ ᱚᱸᱰᱮ ᱠᱷᱚᱡ ᱠᱤᱱ ᱥᱮᱬᱟ᱾ ᱟᱪᱪᱷᱟ, ᱟᱪᱪᱷᱟ᱾ ᱚ᱾ ᱟᱹᱵᱤᱱ ᱛᱟᱦᱚᱞᱮ, ᱟᱹᱵᱤᱱ ᱪᱮᱫ ᱢᱚᱱᱮ ᱠᱟᱛᱮ ᱥᱟᱱᱛᱟᱲᱤ ᱛᱮᱵᱤᱱ ᱯᱟᱲᱦᱟᱜ ᱠᱟᱱᱟ? ᱥᱟᱱᱛᱟᱲᱤ ᱪᱮᱫᱟᱜ ᱵᱤᱱ ᱠᱩᱥᱤᱭᱟᱫᱟ? ᱩᱱᱠᱤᱱ ᱫᱚ ᱦᱤᱥᱴᱨᱤ ᱵᱮᱱᱟᱣ ᱮᱱᱟ ᱠᱤᱱ᱾ ᱦᱮᱸ᱾ ᱵᱟᱝᱞᱟ ᱛᱮ ᱵᱟᱝ ᱯᱟᱲᱦᱟᱣ ᱠᱟᱛᱮ, ᱵᱟᱝᱞᱟ ᱪᱤᱠᱤ ᱛᱮ ᱵᱟᱝ ᱯᱟᱲᱦᱟᱣ ᱠᱟᱛᱮ ᱥᱟᱱᱛᱟᱲᱤ ᱪᱤᱠᱤ ᱛᱮ, ᱚᱞ ᱪᱤᱠᱤ ᱛᱮᱵᱤᱱ ᱯᱟᱲᱦᱟᱜ ᱠᱟᱱᱟ? ᱥᱚᱯᱱᱚ ᱛᱟᱦᱮᱸ ᱠᱟᱱ ᱛᱤᱧᱟ ᱡᱮ ᱤᱧ ᱚᱞ ᱪᱤᱠᱤ ᱯᱟᱲᱦᱟᱜᱼᱟ᱾ ᱵᱟᱝᱞᱟ ᱛᱮ ᱡᱚᱛᱚ ᱠᱚ ᱯᱟᱲᱦᱟᱜ ᱠᱟᱱᱟ ᱛᱚ᱾ ᱦᱮᱸ᱾ ᱛᱚ ᱤᱧ ᱢᱮᱱᱫᱟᱹᱧ ᱫᱤᱠᱩ ᱦᱩᱭ ᱠᱟᱛᱮ ᱚᱞ ᱪᱤᱠᱤᱧ ᱯᱟᱲᱦᱟᱣᱟ᱾ ᱧᱮᱞ ᱤᱧ ᱪᱤᱠᱟ ᱵᱷᱟᱥᱟ ᱠᱟᱱᱟ, ᱪᱤᱠᱟ ᱠᱚ ᱚᱞᱚᱜ ᱛᱟᱦᱮᱱᱟ, ᱪᱤᱠᱟ ᱠᱚ ᱯᱟᱲᱦᱟᱣ ᱛᱟᱦᱮᱱᱟ, ᱚᱱᱟ ᱟᱹᱰᱤ ᱥᱚᱠ ᱛᱟᱦᱮᱸ ᱠᱟᱱ ᱛᱤᱧᱟ᱾ ᱪᱤᱠᱟ ᱚᱞ, ᱪᱤᱠᱟ ᱴᱟᱭᱤᱯ ᱚᱱᱠᱟ ᱚᱞ ᱛᱟᱦᱮᱱᱟ, ᱚᱱᱟ ᱫᱚ ᱥᱮᱬᱟ ᱥᱟᱱᱟᱧ ᱠᱟᱱ ᱛᱟᱦᱮᱱᱟ ᱚᱞ ᱪᱤᱠᱤ᱾ ᱟᱫᱚ ᱵᱟᱝᱞᱟ ᱫᱚ ᱡᱚᱛᱚ ᱠᱚ ᱵᱟᱲᱟᱭᱟ ᱥᱮ? ᱤᱧ ᱢᱮᱱᱫᱟᱹᱧ, ᱵᱟᱝ, ᱚᱞᱪᱤᱠᱤ ᱯᱟᱲᱦᱟᱣ ᱧᱮᱞᱤᱧ, ᱪᱮᱫ ᱞᱮᱠᱟ ᱵᱩᱡᱩᱜ ᱠᱟᱱᱟ ᱚᱱᱟ᱾ ᱦᱮᱸ᱾ ᱯᱟᱲᱦᱟᱣ ᱢᱟᱱᱮ ᱦᱩᱭᱩᱜᱼᱟ᱾ ᱢᱤᱫᱴᱤᱡ ᱵᱟᱵᱟ ᱧᱩᱛᱩᱢ ᱪᱮᱫ? ᱤᱧ ᱦᱤᱨᱤ ᱢᱤᱱᱟᱹᱧ, ᱚᱱᱛᱮ ᱟᱞᱮ ᱨᱮᱱ ᱯᱮᱲᱟ ᱦᱚᱲ ᱢᱮᱱᱟᱜ ᱠᱚᱣᱟ᱾ ᱡᱚᱜᱚᱫᱤᱥ ᱵᱟᱣᱨᱤ᱾ ᱦᱮᱸ? ᱡᱚᱜᱚᱫᱤᱥ᱾ ᱟᱪᱪᱷᱟ᱾ ᱦᱮᱸ᱾ ᱢᱤᱫ ᱚᱲᱟᱜ ᱨᱮᱱ ᱠᱟᱱᱟ ᱵᱮᱱ? ᱦᱮᱸ, ᱱᱩᱭ ᱵᱟᱵᱟ ᱛᱟᱹᱠᱤᱱ ᱵᱚᱭᱦᱟ ᱠᱟᱱᱟ᱾ ᱟᱪᱪᱷᱟ, ᱟᱪᱪᱷᱟ᱾ ᱩᱱᱤ ᱫᱚ ᱞᱟᱹᱴᱩᱭ ᱵᱮᱱ, ᱤᱧ ᱫᱚ ᱠᱟᱹᱴᱤᱡ ᱵᱮᱱ᱾ ᱛᱟᱦᱞᱮ ᱟᱪᱪᱷᱟ, ᱟᱹᱵᱤᱱ ᱫᱚ ᱵᱟᱱᱟ ᱦᱚᱲ ᱜᱮ ᱪᱟᱸᱫᱲᱟ ᱨᱮᱱ? ᱦᱮᱸ, ᱢᱤᱫᱴᱟᱝ ᱚᱲᱟᱜ ᱨᱮᱱ᱾ ᱢᱤᱫᱴᱟᱝ ᱚᱲᱟᱜ ᱨᱮᱱ ᱜᱮ? ᱦᱮᱸ᱾ ᱵᱟᱦ᱾ ᱧᱮᱞ ᱢᱮ, ᱨᱚᱲ ᱨᱮᱭᱟᱜ ᱠᱳᱱᱳ ᱤᱭᱟᱹ ᱵᱟᱹᱱᱩᱜᱼᱟ, ᱵᱷᱤᱛᱟᱹᱨ ᱵᱟᱹᱱᱩᱜᱼᱟ᱾ ᱦᱮᱸ ᱥᱮ? ᱵᱟᱝ ᱠᱚ ᱩᱨᱩᱢ ᱫᱟᱲᱮᱭᱟᱠᱤᱱᱟ ᱡᱮ ᱫᱤᱠᱩ ᱜᱤᱫᱽᱨᱟᱹ ᱠᱟᱱᱟ ᱠᱤᱱ᱾ ᱟᱹᱰᱤ ᱱᱟᱯᱟᱭ, ᱟᱹᱰᱤ ᱱᱟᱯᱟᱭ᱾ ᱟᱹᱰᱤ ᱱᱟᱯᱟᱭ᱾ ᱵᱷᱟᱜᱮ ᱞᱮᱠᱟ ᱯᱟᱲᱦᱟᱜ ᱵᱮᱱ᱾ ᱮᱠᱫᱚᱢ᱾ ᱦᱮᱸ? ᱦᱮᱸ, ᱞᱟᱯᱷᱟᱝ ᱥᱮᱪᱮᱫ ᱪᱟᱞᱟᱜ ᱵᱮᱱ᱾ ᱦᱮᱸ, ᱫᱚᱨᱠᱟᱨ ᱦᱩᱭᱩᱜᱼᱟ, ᱜᱟᱨᱡᱮᱱ ᱞᱮ ᱢᱮᱛᱟ ᱠᱚᱣᱟ, ᱟᱞᱚᱯᱮ ᱜᱚᱝ ᱦᱟᱛᱟᱲ ᱠᱤᱱᱟ, ᱯᱟᱲᱦᱟᱣ ᱦᱚᱪᱚᱣᱟᱱ ᱠᱤᱱ᱾ ᱦᱮᱸ, ᱮᱠᱫᱚᱢ᱾ ᱦᱳᱭ᱾ ᱴᱷᱤᱠ, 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 ᱟᱞᱮ ᱜᱚᱲᱚ ᱨᱮ ᱢᱮᱱᱟᱜ ᱞᱮᱭᱟ᱾ ᱟᱪᱪᱷᱟ, ᱜᱨᱩᱯ ᱯᱷᱳᱴᱳ, ᱦᱮᱸ?